ᱥᱟᱲᱟ, ᱟᱹᱰᱤ ᱡᱟᱞᱟ ᱨᱤᱧ ᱯᱟᱲᱟᱣᱮᱱᱟ᱾ ᱥᱩᱭᱥᱟᱭᱤᱰ ᱥᱟᱱᱟᱧ ᱠᱟᱱᱟ, ᱵᱟᱹᱧ ᱥᱩᱭᱥᱟᱭᱤᱰ ᱫᱟᱲᱮᱭᱟᱜ ᱠᱟᱱᱟ᱾ ᱟᱹᱛᱩ ᱴᱚᱞᱟ ᱨᱮᱱ ᱡᱷᱚᱛᱚ ᱠᱚᱲᱟ ᱠᱚᱠᱚ ᱞᱟᱸᱫᱟᱹᱧ ᱠᱟᱱᱟ, ᱢᱤᱛᱟᱹᱧ ᱠᱟᱱᱟ ᱠᱚ, "ᱟᱢ ᱫᱚ ᱡᱤᱵᱚᱱ ᱨᱮ ᱠᱩᱲᱤ ᱜᱮ ᱵᱟᱢ ᱯᱚᱴᱟᱣ ᱫᱟᱲᱮᱭᱟᱠᱚ ᱠᱚᱣᱟ᱾ ᱟᱠᱚ ᱫᱚ ᱡᱷᱚᱛᱚ ᱠᱚ ᱵᱟᱯᱞᱟ ᱪᱟᱵᱟᱭᱮᱱᱟ, ᱤᱧ ᱫᱚ ᱰᱟᱺᱜᱩᱣᱟᱹ ᱛᱮᱜᱮ ᱢᱤᱱᱟᱹᱧᱟ᱾" ᱛᱮᱦᱮᱧ ᱫᱚ ᱯᱷᱟᱭᱱᱟᱞ ᱠᱟᱜ ᱟᱹᱧ, ᱢᱤᱫᱴᱟᱝ ᱯᱞᱟᱱ ᱤᱧ ᱩᱭᱦᱟᱹᱨ ᱠᱟᱜᱼᱟ᱾ ᱱᱚᱸᱰᱮᱧ ᱥᱩᱭᱥᱟᱭᱤᱰᱟ, ᱥᱩᱭᱥᱟᱭᱤᱰ ᱞᱮᱠᱷᱟᱱ ᱡᱟᱦᱟᱸᱭ ᱠᱩᱲᱤ ᱜᱮ ᱦᱟᱸᱜ ᱠᱚ ᱵᱟᱧᱪᱟᱣᱤᱧᱟ, ᱡᱟᱦᱟᱸᱭ ᱵᱟᱧᱪᱟᱣᱤᱧᱟ, ᱩᱱᱤ ᱜᱮ ᱯᱩᱨᱟᱹᱧ ᱵᱟᱯᱞᱟ ᱩᱛᱟᱹᱨᱚᱜᱼᱟ᱾ ᱦᱟᱯᱮ, ᱟᱨ ᱢᱤᱫ ᱫᱷᱟᱣ ᱪᱮᱥᱴᱟ ᱧᱚᱜ ᱞᱮᱜᱤᱧ᱾ ᱵᱟᱧᱪᱟᱹᱧ ᱯᱮ, ᱵᱟᱧᱪᱟᱹᱧ ᱯᱮ, ᱵᱟᱧᱪᱟᱹᱧ ᱯᱮ, ᱵᱟᱧᱪᱟᱹᱧ ᱯᱮ, ᱤᱧ ᱫᱚ ᱵᱟᱧᱪᱟᱹᱧ ᱯᱮ, ᱵᱟᱧᱪᱟᱹᱧ ᱯᱮ, ᱵᱟᱧᱪᱟᱹᱧ ᱯᱮ᱾ ᱪᱮᱫ ᱮᱢ ᱪᱤᱠᱟᱹᱭᱮᱫ ᱛᱮ ᱱᱚᱰᱮ? ᱦᱮᱸ? ᱪᱮᱫ ᱮᱢ ᱪᱤᱠᱟᱹᱭᱮᱫᱼᱟ? ᱱᱚᱰᱮ? ᱦᱮᱸ? ᱤᱧ ᱫᱚᱧ ᱜᱩᱡᱩᱜ ᱠᱟᱱ ᱫᱚ᱾ ᱜᱩᱡᱩᱜ ᱠᱟᱱᱟ? ᱦᱳᱭ, ᱥᱩᱭᱥᱟᱭᱤᱰ ᱤᱧ, ᱥᱩᱭᱥᱟᱭᱤᱰ ᱤᱧ᱾ ᱚ, ᱥᱩᱭᱥᱟᱭᱤᱰ ᱮᱜᱼᱟ? ᱦᱳᱭ, ᱵᱟᱧᱪᱟᱹᱧ ᱯᱮ, ᱵᱟᱧᱪᱟᱹᱧ ᱯᱮ᱾ ᱟᱹᱰᱤ ᱵᱮᱥ ᱮᱢ ᱠᱟᱹᱢᱤᱭᱮᱜᱼᱟ᱾ ᱦᱮᱸ? ᱟᱹᱰᱤ ᱵᱮᱥ ᱮᱢ ᱠᱟᱹᱢᱤᱭᱮᱜᱼᱟ᱾ ᱵᱮᱥ ᱵᱟᱝ? ᱦᱳᱭ᱾ ᱟᱪᱪᱷᱟ᱾ ᱟᱞᱮ ᱰᱟᱝᱨᱟ ᱛᱚᱨᱟᱢ ᱧᱮᱞ ᱞᱮᱫᱮᱭᱟ? ᱰᱟᱝᱨᱤ? ᱚ, ᱚᱱᱟ ᱫᱚᱞᱟᱝ ᱨᱚᱯᱚᱲᱟ ᱦᱟᱸᱜ, ᱤᱧ ᱢᱟᱲᱟᱝ ᱵᱟᱧᱪᱟᱹᱧ ᱢᱮ, ᱵᱟᱧᱪᱟᱹᱧ ᱢᱮ᱾ ᱵᱟᱧᱪᱟᱣ ᱢᱮ? ᱦᱳᱭ, ᱤᱧ ᱜᱩᱡᱩᱜ ᱠᱟᱱ ᱫᱚᱧ᱾ ᱜᱩᱡᱩᱜ ᱢᱮ᱾ ᱦᱮᱸ? ᱟᱢ ᱜᱩᱡᱩᱜ ᱢᱮ ᱡᱮ ᱠᱟᱱᱟ, ᱜᱩᱡᱩᱜ ᱟᱢ᱾ ᱚᱱᱟ ᱫᱚ ᱪᱮᱫ ᱢᱮᱱᱟᱜᱼᱟ? ᱵᱟᱢ ᱵᱟᱧᱪᱟᱹᱧ? ᱵᱟᱝᱟ᱾ ᱵᱟᱧᱪᱟᱹᱧ ᱢᱮ᱾ ᱟᱢ ᱫᱚ ᱜᱩᱡᱩᱜ ᱢᱮ ᱡᱮ ᱠᱟᱱ ᱫᱚ ᱱᱚᱰᱮ ᱜᱩᱡᱩᱜ ᱢᱮ᱾ ᱟᱨ ᱤᱧ ᱫᱚᱧ ᱥᱮᱱᱚᱜ ᱠᱟᱱᱟ ᱰᱟᱝᱨᱤ ᱧᱮᱞ᱾ ᱢᱟ ᱛᱚᱵᱮ ᱦᱳᱭ᱾ ᱟᱸᱡᱚᱢ ᱢᱮ, ᱵᱟᱧᱪᱟᱹᱧ ᱢᱮ, ᱵᱟᱧᱪᱟᱹᱧ ᱢᱮ, ᱵᱟᱧᱪᱟᱹᱧ ᱢᱮ, ᱵᱟᱧᱪᱟᱹᱧ ᱯᱮ᱾ ᱵᱷᱟᱹᱜᱤ, ᱵᱷᱟᱹᱜᱤ ᱟᱛᱨᱟ ᱨᱤᱧ ᱟᱴᱠᱟᱣ ᱞᱮᱱᱟ, ᱚᱱᱟ ᱠᱷᱟᱹᱛᱤᱨ ᱤᱧ ᱨᱟᱠᱟᱵ ᱮᱱᱟ᱾ ᱡᱩᱫᱤ ᱛᱟᱞᱟ ᱫᱟᱜ ᱨᱤᱧ ᱪᱟᱹᱲᱩ ᱠᱚᱜᱼᱟ, ᱛᱚᱵᱮ ᱫᱚᱧ ᱨᱟᱠᱟᱵ ᱫᱟᱲᱮᱭᱟ ᱠᱚᱜᱼᱟ᱾ ᱪᱮᱫ ᱟᱠᱟᱱ ᱠᱩᱲᱤ ᱠᱟᱱᱟᱭ, ᱢᱤᱫᱴᱟᱝ ᱦᱚᱲᱮ ᱥᱩᱭᱥᱟᱭᱤᱰ ᱮᱜᱼᱟ, ᱱᱚᱰᱮ ᱱᱟᱥᱮᱱᱟᱜ ᱦᱚᱸ ᱫᱟᱭᱟ ᱢᱟᱭᱟ ᱵᱟᱹᱱᱩᱜ ᱛᱟᱭᱟ, ᱰᱟᱹᱝᱨᱤ ᱯᱟᱱᱛᱮ ᱩᱴᱷᱟᱹᱣ ᱮᱱᱟ᱾ ᱵᱟᱹᱧ ᱵᱟᱹᱜᱤᱭᱟᱭᱟ, ᱱᱩᱭ ᱠᱩᱲᱤ ᱫᱚ ᱵᱟᱹᱧ ᱵᱟᱹᱜᱤᱭᱟᱭᱟ᱾ ᱚᱠᱟ ᱦᱚᱨᱛᱮ ᱦᱤᱡᱩᱜ ᱠᱟᱱᱟᱭ, ᱛᱟᱲᱟᱜ ᱟᱹᱧ᱾ ᱦᱟᱯᱮ, ᱚᱠᱟᱭᱮᱱᱟᱭ ᱦᱟᱸᱜ? ᱮᱢᱟᱭ ᱠᱟᱹᱱᱟᱹᱧ ᱦᱟᱸᱜ᱾ ᱛᱤᱸᱜᱩᱱ ᱢᱮ᱾ ᱟᱭᱳ ᱱᱟ, ᱜᱚᱡ ᱠᱤᱫᱤᱧᱟ ᱱᱟ, ᱟᱭᱳ ᱱᱟ᱾ ᱛᱤᱸᱜᱩᱱ ᱢᱮ᱾ ᱛᱤᱸᱜᱩᱱ ᱢᱮ᱾ ᱟᱭᱳ ᱱᱟ, ᱜᱚᱡ ᱠᱤᱫᱤᱧᱟ᱾ ᱩᱴ ᱵᱚᱥᱚᱜ ᱢᱮ, ᱞᱚᱜᱚᱱ ᱩᱴ ᱵᱚᱥᱚᱜ ᱢᱮ᱾ ᱩᱴ ᱵᱚᱥᱚᱜ? ᱩᱴ ᱵᱚᱥᱚᱜ ᱢᱮ᱾ ᱪᱮᱫᱟᱜ? ᱞᱚᱜᱚᱱ᱾ ᱪᱮᱫ ᱠᱷᱟᱹᱛᱤᱨ? ᱩᱴ ᱵᱚᱥᱚᱜ ᱠᱟᱱᱟᱢ ᱥᱮᱧ ᱮᱢᱟᱢ ᱠᱟᱱᱟ᱾ ᱞᱚᱜᱚᱱ ᱩᱴ ᱵᱚᱥᱚᱜ ᱢᱮ᱾ ᱫᱩᱲᱩᱵ ᱢᱮ ᱱᱚᱰᱮ, ᱱᱚᱰᱮ ᱫᱩᱲᱩᱵ ᱢᱮ᱾ ᱫᱩᱲᱩᱵ ᱢᱮ᱾ ᱱᱚᱰᱮ ᱫᱩᱲᱩᱵ ᱢᱮ᱾ ᱫᱩᱲᱩᱵ ᱢᱮ, ᱟᱢ ᱠᱩᱲᱤ ᱫᱚᱧ ᱮᱢᱟᱢ ᱠᱟᱱᱟ᱾ ᱟᱪᱪᱷᱟ, ᱟᱢ ᱮᱱᱟᱝ, ᱦᱮᱸ, ᱰᱟᱝᱨᱤ ᱯᱟᱱᱛᱮᱢ ᱥᱮᱱᱚᱜ ᱠᱟᱱ ᱛᱟᱦᱮᱸᱫ, ᱤᱧ ᱚᱸᱰᱮᱧ ᱜᱩᱡᱩᱜ ᱠᱟᱱ ᱛᱟᱦᱮᱸᱫ, ᱦᱮᱸ? ᱟᱢ ᱡᱩᱫᱤ ᱢᱟᱹᱱᱢᱤ ᱠᱟᱱᱟᱢ, ᱢᱤᱫ ᱦᱚᱲᱮ ᱜᱩᱡᱩᱜ ᱠᱟᱱᱟ, ᱩᱱᱤ ᱫᱚᱢ ᱵᱟᱧᱪᱟᱣᱮᱭᱟ ᱥᱮ ᱵᱟᱝ? ᱵᱟᱧᱪᱟᱣᱮᱭᱟ᱾ ᱦᱳᱭ᱾ ᱟᱫᱚ ᱩᱱᱤ ᱫᱚ ᱜᱩᱡᱩᱜ ᱪᱟᱞᱟᱣ ᱟᱠᱟᱱ ᱫᱚ᱾ ᱚ, ᱜᱩᱡᱩᱜ ᱮ ᱪᱟᱞᱟᱣ ᱟᱠᱟᱱ ᱠᱷᱟᱹᱛᱤᱨ ᱵᱟᱢ ᱵᱟᱧᱪᱟᱣᱮᱭᱟ? ᱦᱮᱸ? ᱜᱩᱡᱩᱜ ᱦᱚᱲ ᱫᱚᱠᱚ ᱵᱟᱧᱪᱟᱣ ᱠᱚᱫᱚ᱾ ᱤᱧ ᱫᱩᱧ ᱵᱟᱲᱟᱭᱟ ᱵᱟᱠᱚ ᱵᱟᱧᱪᱟᱣ ᱠᱚᱣᱟ᱾ ᱪᱮᱫ ᱠᱷᱟᱹᱛᱤᱨ? ᱪᱮᱫ ᱠᱷᱟᱹᱛᱤᱨ? ᱦᱮᱸ᱾ ᱟᱪᱪᱷᱟ, ᱢᱤᱫᱴᱟᱝ ᱠᱟᱛᱷᱟ ᱟᱸᱡᱚᱢ ᱢᱮ᱾ ᱦᱮᱸ᱾ ᱢᱤᱫ ᱦᱚᱲ ᱤᱡ ᱡᱚᱝ ᱩᱥᱩᱨ ᱠᱟᱭᱟ᱾ ᱦᱮᱸ᱾ ᱩᱱᱤ ᱤᱡ ᱡᱚᱝ ᱪᱟᱞᱟᱜ ᱵᱮᱲᱟ ᱨᱮ, ᱟᱪᱪᱷᱟ, ᱡᱩᱫᱤ ᱟᱛᱨᱟ ᱨᱮ ᱡᱟᱦᱟᱸᱭ ᱜᱮ ᱜᱚᱦᱚᱲ ᱫᱟᱨᱟᱢ ᱢᱮᱭᱟ, ᱟᱪᱪᱷᱟ, ᱛᱟᱦᱞᱮ ᱩᱱᱤ ᱫᱚ ᱪᱟᱞᱟᱜᱼᱟᱭ ᱥᱮ ᱛᱤᱸᱜᱩᱱᱟᱭ? ᱩᱱᱤ ᱫᱚ ᱡᱩᱫᱤ ᱦᱟᱸᱜ ᱡᱚᱵᱚᱨᱫᱚᱥ ᱠᱚ ᱟᱴᱠᱟᱣᱮᱭᱟ, ᱛᱚᱵᱮ ᱫᱚ ᱦᱟᱸᱜ ᱚᱱᱟ ᱯᱮᱱᱴ ᱠᱚᱨᱮ ᱦᱟᱸᱜ ᱮ ᱪᱤᱰᱤᱨ ᱡᱚᱝᱟᱜᱼᱟ᱾ ᱦᱮᱸ, ᱟᱨ ᱡᱩᱫᱤ ᱠᱚ ᱟᱲᱟᱜ ᱮᱭᱟ, ᱫᱟᱹᱲ ᱠᱟᱛᱮ ᱮ ᱥᱮᱱᱚᱜᱼᱟ, ᱵᱷᱟᱹᱜᱤ ᱴᱷᱤᱠ ᱮ ᱪᱤᱰᱤᱨᱟ᱾ ᱴᱷᱤᱠ ᱚᱱᱠᱟ ᱠᱟᱛᱷᱟ ᱜᱮ᱾ ᱦᱮᱸ᱾ ᱢᱤᱫ ᱦᱚᱲ ᱜᱩᱡᱩᱜ ᱦᱮᱡ ᱟᱠᱟᱱᱟᱭ, ᱦᱮᱸ, ᱜᱩᱡᱩᱜ ᱥᱟᱱᱟᱭᱮ ᱠᱟᱱᱟ, ᱟᱪᱪᱷᱟ, ᱩᱱᱤ ᱜᱚᱡ ᱦᱚᱪᱚᱣᱟᱭ ᱢᱮ᱾ ᱚᱱᱠᱟ ᱠᱟᱛᱷᱟ ᱵᱟᱝ? ᱚᱱᱟ ᱠᱷᱟᱹᱛᱤᱨ ᱟᱢ ᱫᱚ ᱤᱧ ᱫᱚᱢ ᱜᱚᱡ ᱦᱚᱪᱚᱧ ᱠᱟᱱᱟ᱾ ᱜᱚᱡ ᱦᱚᱪᱚᱱᱚᱜ ᱮ ᱵᱟ? ᱦᱮᱸ? ᱤᱧ ᱫᱚ ᱟᱢ ᱠᱷᱟᱹᱛᱤᱨ ᱜᱤᱧ ᱜᱩᱡᱩᱜ ᱠᱟᱱ ᱛᱟᱦᱮᱸᱫ᱾ ᱤᱧ ᱠᱷᱟᱹᱛᱤᱨ? ᱛᱚᱵᱮ? ᱤᱧ ᱠᱷᱟᱹᱛᱤᱨ? ᱟᱢ ᱠᱷᱟᱹᱛᱤᱨ ᱜᱤᱧ ᱜᱩᱡᱩᱜ ᱠᱟᱱ ᱛᱟᱦᱮᱸᱫ᱾ ᱤᱧ ᱫᱚ ᱪᱤᱠᱟᱹ ᱠᱮᱫ ᱢᱮᱭᱟ? ᱤᱧ ᱫᱚ ᱱᱤᱛᱚᱜ ᱫᱷᱟᱹᱵᱤᱡ ᱰᱟᱺᱜᱩᱣᱟᱹ ᱛᱮ ᱢᱮᱱᱟᱹᱧᱟ᱾ ᱤᱧᱟᱹᱜ ᱫᱩᱠ ᱠᱟᱹᱦᱱᱤ ᱟᱹᱰᱤ ᱢᱟᱨᱟᱝ ᱟᱜ ᱢᱮᱱᱟᱜᱼᱟ᱾ ᱟᱞᱮ ᱟᱹᱛᱩ ᱨᱤᱱ ᱡᱚᱛᱚ ᱦᱚᱲ ᱠᱚ ᱵᱟᱯᱞᱟ ᱪᱟᱵᱟᱭᱮᱱᱟ᱾ ᱡᱚᱛᱚ ᱠᱚᱲᱟ ᱠᱚ ᱞᱟᱸᱫᱟᱭ, ᱞᱟᱹᱭᱟ ᱠᱚ, "ᱟᱢ ᱫᱚ ᱛᱤᱥᱮᱢ ᱵᱟᱯᱞᱟ?" ᱟᱫᱚ ᱚᱱᱟ ᱢᱮᱱᱛᱮᱢ ᱨᱟᱜᱟ? ᱚᱱᱟ ᱠᱷᱟᱹᱛᱤᱨ ᱱᱚᱜᱼᱚᱭ ᱟᱯᱮ ᱟᱹᱛᱩ ᱱᱚᱜᱼᱚᱭ ᱱᱚᱣᱟ ᱰᱟᱵᱮᱞ ᱴᱷᱮᱡ ᱜᱮ ᱦᱮᱡ ᱠᱟᱛᱮ ᱤᱧ ᱥᱩᱭᱥᱟᱭᱤᱰ ᱮᱫ ᱛᱟᱦᱮᱸᱫ᱾ ᱟᱢ ᱧᱮᱞ ᱛᱮᱜᱮ ᱯᱟᱞᱮ ᱡᱟᱦᱟᱸᱭ ᱜᱮ ᱦᱟᱸᱜ ᱮ ᱵᱟᱧᱪᱟᱣᱤᱧᱟᱹ᱾ ᱟᱫᱚ ᱴᱷᱤᱠ ᱵᱮᱲᱟ ᱨᱮ ᱟᱢᱮᱢ ᱥᱮᱴᱮᱨ ᱮᱱᱟ, ᱢᱮᱱᱠᱷᱟᱱ ᱟᱢ ᱦᱚᱸ ᱵᱟᱢ ᱵᱟᱧᱪᱟᱣ ᱞᱤᱫᱤᱧ᱾ ᱤᱧ ᱫᱚ ᱱᱮ ᱨᱮᱜᱮ ᱛᱮᱦᱮᱧ ᱜᱤᱧ ᱵᱷᱩᱛ ᱱᱟᱯᱚᱲ ᱠᱚᱜᱼᱟ ᱦᱩᱱᱟᱹᱝ᱾ ᱤᱧ ᱱᱟ, ᱵᱷᱩᱛ ᱠᱚᱜᱼᱟᱢ? ᱟᱫᱚᱧ ᱜᱚᱡ ᱠᱚᱜ ᱠᱷᱟᱱ ᱫᱚ ᱵᱟᱹᱧ ᱵᱷᱩᱛ ᱠᱚᱜᱼᱟ? ᱵᱷᱩᱛ ᱠᱟᱛᱮ ᱟᱢ ᱜᱮ ᱢᱟᱲᱟᱝ ᱵᱟᱢ ᱜᱚᱡ ᱟᱠᱟᱱ ᱫᱚ ᱪᱮᱫᱟᱜ ᱮᱢ ᱥᱚᱵᱚᱜ ᱤᱧ ᱠᱟᱱᱟ? ᱨᱚᱯᱚᱲ ᱧᱚᱜᱚᱜ ᱢᱮ ᱛᱚᱵᱮ᱾ ᱨᱚᱯᱚᱲᱟᱹᱧ᱾ 2 ᱜᱷᱚᱱᱴᱟ ᱜᱟᱱ᱾ 2 ᱜᱷᱚᱱᱴᱟ? ᱦᱳᱭ᱾ ᱵᱟᱝᱟ, ᱵᱟᱝᱟ, ᱤᱧ ᱫᱚ ᱵᱟᱹᱧ ᱨᱚᱯᱚᱲ ᱫᱟᱲᱮᱭᱟᱜᱼᱟ᱾ ᱵᱟᱢ ᱨᱚᱯᱚᱲ? ᱟᱢ ᱡᱩᱫᱤ ᱨᱚᱯᱚᱲ ᱥᱟᱱᱟᱭᱮᱫ ᱢᱮᱭᱟ, ᱦᱮᱸ, ᱜᱟᱯᱟ ᱟᱞᱮ ᱚᱲᱟᱜ ᱦᱤᱡᱩᱜ ᱢᱮ᱾ ᱟᱯᱮ ᱚᱲᱟᱜ? ᱦᱮᱸ᱾ ᱟᱯᱮ ᱚᱲᱟᱜ ᱨᱮᱫᱚ ᱪᱮᱫ ᱦᱩᱭᱩᱜᱼᱟ? ᱪᱮᱫ ᱦᱩᱭᱩᱜᱼᱟ? ᱦᱮᱸ? ᱨᱚᱯᱚᱲᱟᱵᱚᱱ᱾ ᱨᱚᱯᱚᱲ? ᱦᱳᱭ᱾ ᱟᱯᱮ ᱛᱟᱦᱮᱸ ᱠᱚᱜ ᱟᱢ ᱚᱲᱟᱜ ᱨᱮ? ᱤᱧ ᱟᱭᱳ ᱛᱟᱠᱚ ᱢᱮᱱᱟᱜ ᱠᱚᱫᱚ᱾ ᱟᱪᱪᱷᱟ᱾ ᱩᱱᱠᱩ ᱥᱟᱞᱟᱜ ᱮᱢ ᱨᱚᱯᱚᱲ ᱧᱚᱜᱚᱜᱼᱟ? ᱵᱟᱝᱟ, ᱵᱟᱝᱟ, ᱚᱱᱠᱟᱱ ᱨᱚᱯᱚᱲ ᱫᱚ ᱵᱟᱝ᱾ ᱱᱚᱣᱟ ᱫᱚ ᱩᱠᱩ ᱪᱩᱠᱩ ᱨᱚᱯᱚᱲ᱾ ᱦᱳᱭ᱾ ᱟᱪᱪᱷᱟ, ᱴᱷᱤᱠ ᱜᱮᱭᱟ, ᱛᱚᱵᱮ ᱜᱟᱯᱟ ᱦᱤᱡᱩᱜ ᱢᱮ᱾ ᱦᱮᱸ᱾ ᱟᱫᱚ ᱞᱟᱝ ᱨᱚᱯᱚᱲᱟ ᱩᱠᱩ ᱪᱩᱠᱩ᱾ ᱟᱪᱪᱷᱟ, ᱴᱷᱤᱠ ᱜᱮᱭᱟ᱾ ᱚᱱᱮ ᱚᱸᱰᱮ ᱛᱟᱞᱮ ᱚᱲᱟᱜ, ᱚᱱᱮ᱾ ᱚᱱᱮ ᱚᱸᱰᱮ᱾ ᱚᱱᱛᱮ ᱨᱮ ᱛᱟᱦᱮᱸ ᱠᱚᱜ ᱢᱮ, ᱦᱮᱸ, ᱦᱮᱸ᱾ ᱠᱩᱞᱦᱤ ᱥᱮᱫ ᱨᱮ ᱩᱰᱩᱠ ᱠᱚᱜ ᱢᱮ, ᱦᱮᱸ᱾ ᱦᱮᱸ᱾ ᱠᱩᱰᱟᱹᱢ ᱥᱮᱱ ᱛᱤᱧ ᱵᱚᱞᱚᱱᱟ ᱦᱟᱸᱜ᱾ ᱦᱩᱭᱱᱟ? ᱦᱳᱭ᱾ ᱦᱳᱭ ᱛᱚᱵᱮ ᱢᱟ᱾ ᱢᱟ ᱛᱚᱵᱮ᱾ ᱟᱨ ᱢᱤᱫ ᱫᱷᱟᱣ ᱩᱴ ᱵᱚᱥᱚᱜ᱾ ᱱᱚᱰᱮ ᱩᱴ ᱵᱚᱥᱚᱜ ᱢᱮ ᱞᱚᱜᱚᱱ᱾ ᱞᱚᱜᱚᱱ ᱟᱨ ᱵᱟᱨ ᱫᱷᱟᱣ ᱩᱴ ᱵᱚᱥ ᱛᱟᱨᱟ᱾ ᱟᱨ ᱵᱟᱨ ᱫᱷᱟᱣ? ᱚᱱᱟ ᱫᱚ ᱪᱮᱫ ᱠᱷᱟᱹᱛᱤᱨ? ᱱᱚᱣᱟ ᱫᱚ ᱛᱮᱦᱮᱧ ᱪᱮᱫᱟᱜ ᱵᱟᱢ ᱨᱚᱯᱚᱲ ᱞᱮᱱᱟ? ᱚᱱᱟ ᱠᱷᱟᱹᱛᱤᱨ? ᱦᱳᱭ᱾ ᱢᱤᱫ, ᱵᱟᱨ, ᱦᱩᱭᱱᱟ᱾ ᱯᱮ, ᱵᱟᱨ ᱫᱷᱟᱣ ᱜᱮ᱾ ᱟᱨ ᱫᱩ ᱥᱮᱱᱚᱜ ᱢᱮ᱾ ᱢᱟ ᱛᱚᱵᱮ᱾ ᱠᱩᱲᱤ ᱵᱟᱢ ᱯᱚᱴᱟᱜᱼᱟ, ᱡᱮ ᱤᱧ ᱡᱟᱦᱟᱸ ᱞᱮᱠᱟᱱ ᱠᱚᱲᱟ ᱠᱟᱹᱱᱟᱹᱧ ᱪᱮ, ᱠᱩᱲᱤ ᱵᱟᱝ ᱯᱚᱴᱟᱣ ᱠᱟᱛᱮ ᱚᱠᱟ ᱥᱮᱱᱮ ᱥᱮᱱᱚᱜᱼᱟᱭ? ᱯᱚᱴᱟᱣ ᱩᱛᱟᱹᱨ ᱮᱱᱟᱭ, ᱦᱟᱯᱮ ᱜᱟᱯᱟ ᱩᱛᱟᱹᱨ ᱟᱠᱚ ᱚᱲᱟᱜ ᱛᱤᱧ ᱥᱮᱱᱚᱜᱼᱟ ᱟᱨ ᱡᱷᱚᱛᱚ ᱠᱟᱛᱷᱟᱧ ᱪᱷᱤᱸᱰᱟᱹᱣ ᱩᱛᱟᱹᱨᱟ᱾ No, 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 no. ᱪᱮᱛᱟᱱ ᱨᱮ ᱟᱢ ᱫᱚ ᱪᱮᱫ ᱮᱢ ᱠᱟᱵᱟᱠᱩᱵᱚᱜ ᱠᱟᱱᱟ, ᱦᱮᱸ? ᱢᱚᱱᱮ ᱛᱮᱢ ᱵᱷᱟᱹᱵᱤᱭᱟ ᱟᱢ ᱫᱚ ᱵᱟᱠᱚ ᱴᱷᱤᱠᱟᱹᱭᱮᱫ ᱢᱮᱭᱟ ᱵᱟ? ᱦᱮᱸ, ᱧᱟᱢ ᱛᱮ ᱤᱧ ᱧᱟᱢᱮᱢᱟ ᱥᱮ, ᱚᱱᱠᱟ ᱦᱩᱰᱜᱟᱹᱨᱤᱧ ᱦᱩᱰᱜᱟᱹᱨ ᱢᱮᱭᱟ, ᱴᱷᱤᱠᱟᱹ ᱜᱚᱫᱤᱧᱟ ᱦᱟᱸᱜ᱾ ᱤᱭᱟᱹ, ᱦᱮᱸ? ᱱᱮ, ᱱᱮ, ᱧᱟᱢ ᱠᱤᱫᱤᱧ᱾ ᱢᱟ, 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 ᱢᱟ᱾ ᱮᱢᱟᱭ ᱢᱮ, ᱮᱢᱟᱭ ᱢᱮ᱾ ᱪᱤᱞᱤᱢ ᱵᱷᱟᱹᱵᱤ ᱠᱟᱹᱫᱤᱧ ᱛᱮ, ᱦᱮᱸ? ᱪᱤᱞᱤᱢ ᱵᱷᱟᱹᱵᱤ ᱠᱟᱹᱫᱤᱧᱟ ᱥᱤ? ᱮ ᱵᱟᱯ ᱨᱮ, ᱡᱟᱦᱟᱸᱧ ᱵᱚᱛᱚᱨ ᱟᱠᱟᱱᱟ ᱥᱮ, ᱤᱧᱤᱧ ᱞᱟᱹᱭᱮᱫ ᱪᱮᱫ ᱪᱚ ᱤᱧ ᱠᱤᱱ ᱮᱜᱮᱨᱤᱧ ᱠᱟᱱᱟ, ᱢᱮᱱᱠᱷᱟᱱ ᱤᱧ ᱫᱚ ᱵᱟᱝᱟ, ᱥᱤ ᱠᱤᱱ ᱮᱜᱮᱨᱮᱫ ᱠᱚᱣᱟ᱾ ᱟᱹᱰᱤ ᱱᱟᱯᱟᱭᱮᱱᱟ, ᱵᱷᱟᱹᱜᱤᱭᱮᱱᱟ, ᱥᱤ ᱠᱤᱱ ᱮᱜᱮᱨᱮᱫ ᱠᱚᱣᱟ᱾ ᱱᱤᱛᱚᱜ ᱜᱮ ᱚᱠᱟ ᱥᱮᱱ ᱛᱟᱨᱤᱧ ᱫᱟᱹᱲ ᱠᱮᱭᱟ ᱦᱩᱱᱟᱹᱝ, ᱴᱷᱤᱠᱟᱹᱱ ᱜᱮ ᱵᱟᱹᱱᱩᱜᱼᱟ ᱱᱚᱣᱟ ᱥᱟᱹᱲᱤᱢ ᱪᱮᱛᱟᱱ ᱪᱮᱛᱟᱱ ᱛᱮ᱾ ᱦᱟᱯᱮ, ᱤᱧᱟᱹᱜ ᱠᱟᱹᱢᱤᱧ ᱮᱛᱚᱦᱚᱵ ᱞᱮᱜᱮ᱾ ᱱᱤᱛᱚᱜ ᱫᱚᱧ ᱪᱟᱯᱟᱫ ᱠᱟᱹᱢᱤᱧ ᱮᱛᱚᱦᱚᱵ ᱞᱮᱜᱮ᱾ ᱡᱟᱦᱟᱸ ᱞᱮᱠᱟ ᱨᱮᱜᱮ ᱱᱩᱭ ᱠᱩᱲᱤᱧ ᱠᱚᱭᱚᱜ ᱦᱚᱪᱚᱭᱟ, ᱤᱱᱟᱹ ᱛᱟᱭᱚᱢᱤᱧ ᱨᱚᱯᱚᱲᱟ᱾ ᱪᱮᱫᱟᱜ ᱥᱮ ᱦᱚᱞᱟᱭ ᱞᱟᱹᱭ ᱠᱟᱜᱼᱟᱭ, "ᱦᱤᱡᱩᱜ ᱢᱮ ᱟᱞᱮ ᱚᱲᱟᱜ ᱛᱮ᱾" ᱦᱟᱯᱮ, ᱡᱚᱥ ᱜᱮ ᱟᱹᱰᱤ ᱫᱤᱱ ᱠᱷᱚᱡ ᱵᱟᱹᱧ ᱡᱚᱥ ᱠᱟᱜ᱾ ᱤᱧ ᱢᱟᱧ ᱵᱟᱲᱟᱭ ᱥᱮᱨᱢᱟ ᱠᱷᱚᱱᱟᱜ ᱵᱤᱧ ᱠᱚᱠᱚ ᱧᱩᱨᱩᱜᱼᱟ᱾ ᱦᱳᱭ᱾ ᱪᱮᱫ ᱟᱢᱲᱟ ᱴᱟᱝᱠᱩ ᱠᱚ ᱚᱱᱟ ᱪᱚᱯᱚᱭ ᱥᱤᱴᱷᱟᱹ ᱧᱩᱨᱩᱜ ᱠᱟᱱᱟ? ᱦᱚᱸ, ᱱᱚᱜᱼᱚᱭ ᱧᱮᱞ ᱢᱮᱥᱮ᱾ ᱤᱭᱟᱹ, ᱟᱵᱚ ᱢᱟ ᱟᱢᱲᱟ ᱫᱟᱨᱮ ᱦᱚᱸ ᱵᱟᱹᱱᱩᱜᱼᱟ᱾ ᱦᱮᱸ, ᱜᱚᱴᱟ ᱯᱷᱟᱫᱟ ᱯᱟᱜ ᱯᱟᱜ ᱨᱮᱫᱚ ᱚᱠᱟᱨᱮ ᱧᱟᱢᱮᱢ? ᱚᱠᱟ ᱠᱷᱚᱱ ᱧᱩᱨᱩᱜ ᱠᱟᱱᱟ ᱱᱚᱣᱟ ᱫᱚ? ᱮ ᱱᱟ, ᱮ ᱱᱟ, ᱱᱟ, ᱱᱟ᱾ ᱱᱩᱭ ᱫᱚ ᱱᱟ ᱚᱠᱚᱭ ᱱᱟ ᱱᱚᱰᱮ ᱫᱚ? ᱮᱢᱟᱭ ᱠᱟᱹᱱᱟᱹᱧ ᱦᱟᱸᱜ᱾ ᱱᱩᱭ ᱦᱩᱲᱩᱝ ᱮ ᱞᱟᱜᱟ ᱦᱟᱯᱮ᱾ ᱚᱠᱟ ᱞᱮᱠᱟᱭ ᱵᱷᱟᱹᱵᱤ ᱠᱟᱹᱫᱤᱧᱟ? ᱚᱠᱟ ᱞᱮᱠᱟᱭ ᱵᱷᱟᱹᱵᱤ ᱠᱟᱹᱫᱤᱧᱟ? ᱮ, ᱚᱠᱚᱭ ᱠᱟᱱᱟᱢ? ᱦᱮᱸ? ᱦᱟᱯᱮ, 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 ᱜᱚᱡᱤᱧᱟᱢ, ᱜᱚᱡᱤᱧᱟᱢ, ᱞᱟᱹᱭ, ᱞᱟᱹᱭ, ᱞᱟᱹᱭ᱾ ᱦᱟᱯᱮ, ᱞᱟᱹᱭ, ᱞᱟᱹᱭ᱾ ᱟᱬᱜᱚᱱ ᱠᱟᱹᱱᱟᱹᱧ, ᱟᱬᱜᱚᱱ ᱠᱟᱹᱱᱟᱹᱧ᱾ ᱪᱮᱫ ᱠᱷᱟᱹᱛᱤᱨ ᱯᱮ ᱚᱫᱷᱟᱧ ᱠᱟᱱᱛᱮ? ᱪᱮᱫ ᱠᱷᱟᱹᱛᱤᱨ ᱞᱮ ᱚᱫᱷᱟᱭᱮᱫ ᱢᱮ? ᱟᱞᱮᱭᱟᱜ ᱥᱟᱹᱲᱤ ᱪᱮᱛᱟᱱ ᱨᱮ ᱪᱮᱫ ᱮᱢ ᱪᱤᱠᱟᱹᱭᱟ? ᱟᱯᱮᱭᱟᱜ ᱥᱟᱹᱲᱤᱢ ᱨᱮᱵᱟ? ᱦᱳᱭ᱾ ᱦᱳᱭ, ᱛᱚᱵᱮᱧ ᱟᱬᱜᱚᱱ ᱠᱟᱱᱟ᱾ ᱟᱬᱜᱚᱱ ᱠᱟᱱᱟ᱾ ᱦᱮᱸ, ᱦᱮᱸ, ᱟᱬᱜᱚᱱ ᱠᱟᱱᱟ᱾ ᱟᱯᱮ ᱟᱞᱚᱯᱮ ᱫᱟᱞᱤᱧᱟ, ᱟᱞᱚᱯᱮ ᱫᱟᱞᱤᱧᱟ᱾ ᱮ, ᱞᱚᱜᱚᱱ ᱟᱬᱜᱚᱱ ᱠᱟᱱᱟ᱾ ᱟᱬᱜᱚᱱ ᱠᱟᱹᱱᱟᱹᱧ, ᱟᱬᱜᱚᱱ ᱠᱟᱹᱱᱟᱹᱧ᱾ ᱪᱤᱞᱤᱢ ᱵᱷᱟᱹᱵᱤ ᱠᱤᱫᱤᱧᱟ, ᱦᱮᱸ? ᱦᱟᱸᱰᱮ ᱤᱧᱟᱹᱜ ᱚᱲᱟᱜ ᱦᱮᱡ ᱠᱟᱛᱮᱢ ᱚᱸᱵᱟᱜ ᱟᱠᱟᱱᱟ ᱤᱧᱟᱹᱜ ᱥᱟᱹᱲᱤᱢ ᱪᱮᱛᱟᱱ ᱨᱮ, ᱵᱟᱝ? ᱦᱮᱸ? ᱮ ᱢᱟᱹᱭ, ᱮ ᱢᱟᱹᱭ, ᱥᱟᱵ ᱠᱟᱭ ᱢᱮ ᱱᱟ, ᱥᱟᱵ ᱠᱟᱭ ᱢᱮ ᱱᱟ᱾ ᱦᱟᱯᱮ ᱞᱟᱸᱜᱟ ᱪᱟᱵᱟ ᱟᱠᱟᱱᱟ, ᱟᱹᱰᱤ ᱡᱳᱨ ᱥᱟᱯᱨᱤᱧ ᱫᱟᱞ᱾ ᱩᱴᱷᱟᱹᱣ ᱡᱚᱝᱟᱜ ᱢᱮ᱾ ᱦᱮᱸ? ᱩᱴᱷᱟᱹᱣ ᱢᱮ ᱞᱚᱜᱚᱱ᱾ ᱩᱴᱷᱟᱹᱣ, ᱩᱴᱷᱟᱹᱣ ᱡᱚᱝᱟᱜ ᱢᱮ᱾ ᱟᱹᱰᱤ ᱡᱳᱨ ᱫᱟᱞ ᱢᱮ ᱱᱟ᱾ ᱫᱟᱫᱟᱞ ᱜᱮᱭᱟᱭ ᱥᱮ? ᱫᱚᱢᱮ ᱫᱟᱫᱟᱞ᱾ ᱦᱟᱯᱮᱧ ᱪᱟᱞᱟᱣ ᱞᱮᱱ ᱜᱮ᱾ ᱳᱦᱳ᱾ ᱮᱱᱟ ᱫᱟᱹᱲ ᱦᱚᱪᱚ ᱠᱮᱫᱮᱭᱟᱢ ᱵᱟᱝ? ᱵᱷᱟᱹᱜᱤ ᱫᱟᱹᱲ ᱠᱮᱜᱼᱟᱭ᱾ ᱵᱟᱠᱷᱟᱱ ᱚᱱᱟ ᱫᱟᱞ ᱫᱟᱞ ᱛᱮ ᱚᱱᱟ ᱴᱷᱮᱸᱜᱟ ᱛᱮ ᱫᱮᱭᱟ ᱦᱟᱨᱛᱟ ᱠᱚᱧ ᱩᱨ ᱠᱮᱛᱟᱭᱟ ᱦᱩᱱᱟᱹᱝ, ᱚᱠᱟ ᱞᱮᱠᱟᱭ ᱵᱷᱟᱹᱵᱤ ᱠᱟᱹᱫᱤᱧᱟ᱾ ᱮᱱᱟ ᱢᱟᱥᱮ, ᱴᱟᱴᱠᱟᱧ ᱠᱚᱭᱚᱜ ᱞᱮᱫ ᱫᱚ ᱦᱟᱹᱱᱤ ᱥᱟᱹᱲᱤᱢ ᱪᱮᱛᱟᱱ ᱨᱮᱫᱚ ᱚᱠᱚᱭ?